ᱡᱚᱦᱟᱨ ᱜᱮ ᱥᱟᱱᱟᱢ ᱠᱚ᱾ ᱫᱮᱞᱟ ᱵᱚᱱ ᱟᱨ ᱢᱤᱫ ᱜᱟᱞᱚᱪ ᱵᱚᱱ ᱟᱸᱡᱚᱢ ᱞᱮᱜᱮ᱾ ᱚᱱᱟ ᱜᱟᱞᱚᱪ ᱛᱟᱵᱚᱱ ᱫᱚ ᱦᱩᱭᱩᱜ ᱠᱟᱱᱟ, ᱟᱢ ᱫᱚ ᱢᱟᱹᱭ ᱞᱩᱵᱩᱭ ᱡᱚᱱᱚᱜ ᱥᱮ ᱴᱷᱩᱴᱠᱤ ᱡᱚᱱᱚᱜ? ᱫᱮᱞᱟ ᱵᱚᱱ ᱟᱸᱡᱚᱢ ᱞᱮᱜᱮ ᱱᱚᱣᱟ ᱨᱮᱭᱟᱜ ᱞᱟᱹᱱᱟᱹᱭ ᱫᱚ᱾ ᱟᱫᱚ ᱡᱮᱛᱮ ᱵᱮᱲᱟ ᱱᱟᱦᱟᱜ ᱢᱤᱫ ᱰᱟᱺᱜᱩᱣᱟᱹ ᱠᱚᱲᱟ ᱱᱟᱦᱟᱜ ᱮ ᱵᱟᱯᱞᱟᱜ ᱠᱟᱱᱟ, ᱟᱫᱚ ᱚᱲᱟᱜ ᱛᱮ ᱱᱟᱦᱟᱜ ᱮ ᱥᱮᱴᱮᱨ ᱠᱟᱫᱮᱭᱟ ᱱᱟᱦᱟᱜ ᱵᱟᱹᱦᱩ ᱫᱚ᱾ ᱟᱫᱚ ᱟᱹᱜᱩ ᱛᱟᱭᱚᱢ ᱢᱟ ᱱᱟᱦᱟᱜ ᱫᱚᱥᱟᱨ ᱦᱤᱞᱳᱜ ᱢᱟ ᱱᱟᱦᱟᱜ ᱚᱱᱟ ᱴᱚᱞᱟ ᱨᱮ ᱱᱟᱦᱟᱜ ᱡᱟᱣᱨᱟ ᱦᱩᱭᱩᱜᱼᱟ, ᱢᱮᱱᱫᱚ ᱩᱱᱠᱩ ᱠᱚᱲᱟ ᱚᱲᱟᱜ ᱨᱮ ᱱᱟᱦᱟᱜ ᱡᱟᱣᱨᱟ ᱦᱩᱭᱩᱜᱼᱟ᱾ ᱟᱫᱚ ᱚᱱᱟ ᱡᱟᱣᱨᱟ ᱨᱮᱫᱚ ᱱᱟᱦᱟᱜ ᱠᱚ ᱠᱩᱞᱤ ᱠᱟᱫᱮᱭᱟ ᱱᱟᱦᱟᱜ ᱩᱱᱤ ᱠᱩᱲᱤ ᱜᱤᱫᱽᱨᱟᱹ ᱱᱟᱦᱟᱜ᱾ ᱟᱫᱚ ᱚᱱᱟ ᱨᱮᱫᱚ ᱱᱟᱦᱟᱜ ᱪᱮᱫ ᱮ ᱞᱟᱹᱭᱟ? ᱡᱩᱫᱤ ᱠᱚ ᱠᱩᱞᱤ ᱠᱟᱫᱮᱭᱟ ᱱᱟᱦᱟᱜ, "ᱟᱢ ᱫᱚ ᱢᱟᱹᱭ ᱞᱩᱵᱩᱭ ᱡᱚᱱᱚᱜ ᱥᱮ ᱴᱷᱩᱴᱠᱤ ᱡᱚᱱᱚᱜ?" ᱟᱫᱚ ᱚᱱᱟ ᱨᱮᱫᱚ ᱩᱱᱤ ᱫᱚ ᱪᱮᱫ ᱱᱟᱦᱟᱜ ᱮ ᱞᱟᱹᱭᱟ ᱞᱟᱹᱱᱟᱹᱭ ᱫᱚ? ᱟᱫᱚ ᱚᱱᱟ ᱨᱮᱭᱟᱜ ᱞᱟᱹᱱᱟᱹᱭ ᱫᱚ ᱦᱩᱭᱩᱜ ᱠᱟᱱᱟ, ᱡᱩᱫᱤ ᱰᱟᱺᱜᱩᱣᱟᱹ ᱠᱩᱲᱤ ᱜᱮ ᱱᱟᱦᱟᱜ ᱮ ᱛᱟᱦᱮᱸ ᱠᱚᱜᱼᱟ, ᱮᱱᱠᱷᱟᱱ ᱫᱚ ᱱᱟᱦᱟᱜ ᱞᱩᱵᱩᱭ ᱡᱚᱱᱚᱜ ᱮ ᱞᱟᱹᱭᱟ, ᱟᱨ ᱡᱩᱫᱤ ᱪᱷᱟᱹᱰᱩᱭᱤᱡ ᱮ ᱛᱟᱦᱮᱸ ᱠᱚᱜᱼᱟ, ᱮᱱᱠᱷᱟᱱ ᱫᱚ ᱴᱷᱩᱴᱠᱤ ᱡᱚᱱᱚᱜ ᱱᱟᱦᱟᱜ ᱮ ᱞᱟᱹᱭᱟ᱾ ᱢᱟ ᱛᱚᱵᱮ, ᱧᱟᱯᱟᱢ ᱟᱵᱚᱱ ᱫᱚᱥᱟᱨ ᱵᱷᱤᱰᱤᱭᱳ ᱨᱮ᱾